ᱥᱳ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱤᱧ ᱜᱮ ᱮᱥ.ᱠᱮ ᱥᱚᱨᱮᱱ ᱟᱯᱮ ᱥᱟᱱᱟᱢ ᱠᱚ ᱥᱟᱹᱜᱩᱱ ᱫᱟᱨᱟᱢᱮᱫ ᱯᱮᱭᱟ ᱟᱵᱚᱣᱟᱜ ᱱᱚᱣᱟ ᱰᱤᱡᱤᱴᱟᱞ ᱜᱷᱟᱨᱚᱸᱡᱽ ᱨᱮ᱾ ᱥᱳ ᱛᱮᱦᱮᱧ ᱫᱚ ᱟᱹᱰᱤ ᱤᱱᱯᱷᱚᱨᱢᱮᱴᱤᱵᱷ ᱵᱷᱤᱰᱤᱭᱳ ᱥᱮ ᱟᱹᱰᱤ ᱵᱟᱲᱟᱭ ᱡᱚᱝ ᱵᱷᱤᱰᱤᱭᱳ ᱟᱹᱜᱩ ᱠᱟᱛᱮᱧ ᱦᱮᱡ ᱟᱠᱟᱱᱟ᱾ ᱚᱱᱟ ᱫᱚ ᱦᱩᱭᱩᱜ ᱠᱟᱱᱟ ᱱᱚᱜᱼᱚᱭ ᱯᱟᱨᱚᱢᱮᱱ ᱡᱟᱦᱟᱸ 23/8/2023 ᱦᱤᱞᱳᱜ ᱪᱚᱱᱫᱨᱚᱭᱟᱱ 3 ᱟᱵᱚᱣᱟᱜ ᱱᱚᱣᱟ ᱪᱟᱸᱫᱚ ᱢᱟᱢᱚ ᱴᱷᱮᱱ ᱡᱟᱦᱟᱸᱭ ᱟᱬᱜᱚᱭᱮᱱᱟ ᱥᱮ ᱞᱮᱱᱰᱤᱝ ᱠᱮᱜᱼᱟᱭ᱾ ᱥᱳ ᱚᱱᱟ ᱞᱟᱹᱜᱤᱫ ᱛᱮ ᱚᱱᱮ ᱚᱱᱟ ᱵᱷᱤᱰᱤᱭᱳ ᱟᱹᱜᱩ ᱠᱟᱛᱮ ᱜᱤᱧ ᱦᱮᱡ ᱟᱠᱟᱱᱟ᱾ ᱟᱨ ᱵᱟᱰᱟᱭᱟᱵᱚ ᱪᱚᱱᱫᱨᱚᱭᱟᱱ 3 ᱪᱮᱫ ᱠᱟᱱᱟ, ᱥᱮ ᱪᱚᱱᱫᱨᱚᱭᱟᱱ 1 ᱪᱮᱫ ᱠᱟᱱᱟ, ᱪᱚᱱᱫᱨᱚᱭᱟᱱ 2 ᱪᱮᱫ ᱠᱟᱱᱟ, ᱥᱮ ᱪᱟᱸᱫᱚ ᱢᱟᱢᱚ ᱫᱚ ᱪᱮᱫ ᱠᱟᱱᱟ, ᱪᱟᱸᱫᱚ ᱢᱟᱢᱚ ᱫᱚ ᱪᱤᱞᱤ ᱠᱟᱱ ᱛᱟᱵᱚᱱᱟ ᱟᱵᱚᱭᱤᱡ ᱫᱚ, ᱟᱵᱚ ᱯᱨᱤᱛᱷᱤᱵᱤ ᱞᱟᱹᱜᱤᱫ ᱥᱮ ᱫᱷᱟᱹᱨᱛᱤ ᱞᱟᱹᱜᱤᱫ ᱪᱟᱸᱫᱚ ᱢᱟᱢᱚ ᱫᱚ ᱚᱠᱚᱭ ᱠᱟᱱ ᱛᱟᱵᱚᱱᱟ᱾ ᱥᱳ ᱚᱱᱟ ᱵᱟᱵᱚᱫ ᱛᱮ ᱵᱟᱲᱟᱭᱟ, ᱢᱟᱱᱮ ᱱᱚᱣᱟ ᱵᱷᱤᱰᱤᱭᱳ ᱠᱚ ᱮᱦᱚᱵ ᱞᱟᱹᱜᱤᱫ᱾ ᱫᱷᱟᱹᱨᱛᱤ ᱠᱷᱚᱱᱟᱜ ᱡᱟᱦᱟᱸ ᱪᱟᱸᱫᱚ ᱢᱟᱢᱟᱣᱟᱜ ᱫᱩᱨᱤ ᱦᱩᱭᱩᱜ ᱠᱟᱱᱟ ᱥᱮ ᱛᱤᱱᱟᱹᱜ ᱥᱟᱺᱜᱤᱧᱟ, ᱚᱱᱟ ᱫᱚ ᱦᱩᱭᱩᱜ ᱠᱟᱱᱟ 3,85,000 ᱠᱤᱞᱳᱢᱤᱴᱟᱨ᱾ ᱱᱤᱛᱚᱜ ᱫᱚᱵᱚ ᱵᱟᱲᱟᱭᱟ ᱠᱤ ᱪᱚᱱᱫᱨᱚᱢᱟ ᱥᱮ ᱪᱟᱸᱫᱚ ᱢᱟᱢᱚ ᱪᱮᱫ ᱞᱮᱠᱟᱨᱮ ᱵᱮᱱᱟᱣ ᱮᱱᱟᱭ, ᱥᱮ ᱟᱵᱚ ᱪᱟᱸᱫᱚ ᱢᱟᱢᱚ ᱫᱚ ᱚᱠᱚᱭ ᱠᱟᱱ ᱛᱟᱵᱚᱱᱟᱭ᱾ ᱥᱳ ᱪᱚᱞᱚ ᱵᱚᱱ ᱮᱦᱚᱵ ᱞᱮᱜᱮ᱾ ᱟᱹᱰᱤ ᱥᱮᱨᱢᱟ ᱞᱟᱦᱟ, ᱟᱹᱰᱤ ᱥᱮᱨᱢᱟ ᱢᱟᱱᱮ ᱟᱹᱰᱤ ᱥᱮᱨᱢᱟ ᱞᱟᱦᱟ ᱟᱵᱚ ᱡᱮᱢᱚᱱ ᱫᱷᱟᱹᱨᱛᱤ ᱢᱮᱱᱟᱜᱼᱟ, ᱫᱷᱟᱹᱨᱛᱤ ᱥᱮ ᱱᱚᱣᱟ ᱫᱷᱟᱹᱨᱛᱤ ᱪᱮᱛᱟᱱ ᱫᱚ ᱵᱷᱟᱹᱭ ᱚᱱᱛᱚᱨᱤᱠᱥ ᱢᱮᱱᱟᱜᱼᱟ᱾ ᱫᱷᱟᱹᱨᱛᱤ ᱪᱮᱛᱟᱱ ᱥᱮ ᱦᱟᱱᱛᱮ ᱯᱩᱨᱟᱹ ᱫᱚ ᱚᱱᱛᱚᱨᱤᱠᱥ ᱢᱮᱱᱟᱜᱼᱟ, ᱡᱟᱦᱟᱸ ᱞᱮᱠᱟ ᱟᱵᱚ ᱵᱚ ᱯᱟᱲᱦᱟᱣ ᱠᱚᱣᱟ ᱥᱳᱨ ᱢᱚᱱᱰᱚᱞ᱾ ᱥᱳᱨ ᱢᱚᱱᱰᱚᱞ ᱨᱮ ᱡᱮᱢᱚᱱ ᱟᱴᱴᱤ ᱜᱨᱚᱦᱚ ᱢᱮᱱᱟᱜ ᱠᱚᱣᱟ, ᱚᱱᱟ ᱢᱚᱫᱽᱫᱷᱮ ᱨᱮ ᱡᱟᱦᱟᱸ ᱜᱮ ᱢᱮᱱᱟᱜᱼᱟ, ᱡᱟᱦᱟᱸ ᱤᱱᱵᱷᱟᱭᱨᱚᱱᱢᱮᱱᱴ ᱢᱮᱱᱟᱜᱼᱟ ᱥᱮ ᱯᱚᱨᱭᱟᱵᱚᱨᱚᱱ ᱢᱮᱱᱟᱜᱼᱟ, ᱚᱸᱰᱮ ᱫᱚ ᱜᱩᱨᱩᱛᱣᱟᱠᱚᱨᱥᱚᱱ ᱵᱚᱞ ᱜᱮ ᱵᱟᱭ ᱠᱟᱹᱢᱤᱭᱟ᱾ ᱟᱢ ᱚᱴᱟᱝᱚᱜ ᱠᱷᱟᱱᱮᱢ ᱚᱴᱟᱝᱚᱜ ᱠᱟᱱ ᱜᱮᱭᱟᱢ, ᱚᱱᱠᱟ ᱜᱮ ᱡᱮᱢᱚᱱ᱾ ᱥᱳ ᱚᱴᱟᱝ ᱚᱴᱟᱝ ᱛᱮ ᱡᱮᱢᱚᱱ ᱱᱚᱣᱟ ᱠᱷᱟᱜᱳᱞᱤᱭᱚ ᱯᱤᱸᱰ ᱨᱮ ᱥᱮ ᱟᱹᱰᱤ ᱠᱤᱪᱷᱩ ᱱᱚᱝᱠᱟᱱᱟᱜ ᱚᱴᱟᱝᱚᱜ ᱠᱟᱱᱟ᱾ ᱱᱚᱣᱟ ᱫᱚ ᱟᱵᱚᱣᱟᱜ ᱵᱨᱟᱦᱢᱟᱱᱰ ᱨᱮᱭᱟᱜ ᱥᱳᱨ ᱢᱚᱱᱰᱚᱞ ᱠᱟᱱᱟ ᱟᱨ ᱟᱵᱚ ᱫᱚ ᱪᱟᱸᱫᱚ ᱵᱚᱸᱜᱟ ᱦᱟᱜ ᱫᱷᱟᱨᱮ ᱫᱷᱟᱨᱮ ᱛᱮᱵᱚ ᱟᱹᱪᱩᱨᱚᱜᱼᱟ᱾ ᱡᱟᱦᱟᱸ ᱫᱚ ᱟᱵᱚ ᱯᱨᱤᱛᱷᱤᱵᱤ ᱥᱟᱞᱟᱜ ᱮ ᱛᱟᱹᱠᱤᱡ ᱮᱱᱟᱭ ᱟᱨ ᱛᱟᱹᱠᱤᱡ ᱥᱟᱶᱜᱮ ᱯᱨᱤᱛᱷᱤᱵᱤ ᱨᱮᱭᱟᱜ ᱠᱤᱪᱷᱩ ᱚᱝᱥᱚ ᱫᱚ ᱥᱟᱦᱟᱭᱮᱱᱟ᱾ ᱥᱟᱦᱟᱭᱮᱱ ᱠᱷᱟᱱ ᱟᱨ ᱯᱨᱤᱛᱷᱤᱵᱤ ᱨᱮᱭᱟᱜ ᱡᱟᱦᱟᱸ ᱜᱩᱨᱩᱛᱣᱟᱠᱚᱨᱥᱚᱱ ᱵᱚᱞ ᱢᱮᱱᱟᱜᱼᱟ, ᱡᱟᱦᱟᱸ ᱟᱠᱚᱨᱥᱚᱱ ᱵᱚᱞ ᱢᱮᱱᱟᱜᱼᱟ, ᱚᱱᱟ ᱚᱱᱟᱛᱮ ᱚᱱᱟ ᱡᱟᱦᱟᱸ ᱟᱵᱚ ᱠᱷᱚᱱ ᱡᱟᱦᱟᱸ ᱴᱩᱠᱲᱟᱹ ᱥᱟᱦᱟᱭᱮᱱᱟ, ᱩᱱᱤ ᱫᱚ ᱚᱱᱟ ᱟᱠᱚᱨᱥᱚᱱ ᱵᱚᱞ ᱛᱮᱜᱮ ᱥᱟᱵ ᱫᱚᱦᱚ ᱠᱟᱫᱮᱭᱟᱭ᱾ ᱟᱨ ᱚᱱᱛᱚᱨᱤᱠᱥ ᱢᱟᱵᱚ ᱵᱟᱲᱟᱭ ᱜᱮᱭᱟ, ᱚᱴᱟᱝᱚᱜᱼᱟ᱾ ᱛᱟᱦᱚᱞᱮ ᱩᱱᱤ ᱥᱟᱵ ᱫᱚᱦᱚ ᱠᱟᱫᱮᱭᱟᱭ, ᱟᱫᱚ ᱤᱱᱟᱹᱜ ᱜᱮ ᱜᱩᱨᱩᱛᱣᱟᱠᱚᱨᱥᱚᱱ ᱵᱚᱞ ᱛᱮ ᱩᱱᱤ ᱜᱚᱦᱚᱲ ᱫᱚᱦᱚ ᱠᱟᱫᱮᱭᱟᱭ, ᱩᱱᱤ ᱫᱚ ᱚᱴᱟᱝᱚᱜ ᱠᱟᱱᱟᱭ, ᱟᱵᱚᱣᱟᱜ ᱯᱨᱤᱛᱷᱤᱵᱤ ᱨᱮ ᱪᱚᱠᱠᱚᱨᱮ ᱞᱟᱜᱟᱣᱮᱫᱼᱟ᱾ ᱚᱱᱟ ᱠᱷᱟᱹᱛᱤᱨ ᱟᱵᱚ ᱫᱚ ᱩᱱᱤ ᱫᱚᱵᱚ ᱢᱮᱛᱟᱭᱟ ᱪᱟᱸᱫᱚ ᱢᱟᱢᱚ᱾ ᱱᱚᱣᱟ ᱮᱱᱤᱢᱮᱥᱚᱱ ᱯᱟᱦᱴᱟ ᱛᱮᱵᱚ ᱧᱮᱞ ᱫᱟᱲᱮᱭᱟᱜᱼᱟ ᱪᱮᱫ ᱞᱮᱠᱟ ᱪᱟᱸᱫᱚ ᱢᱟᱢᱚ ᱟᱵᱚᱣᱟᱜ ᱫᱷᱟᱹᱨᱛᱤ ᱛᱮ ᱟᱹᱪᱩᱨᱚᱜ ᱠᱟᱱᱟᱭ, ᱥᱮ ᱫᱷᱟᱹᱨᱛᱤ ᱫᱷᱟᱨᱮ ᱫᱷᱟᱨᱮ ᱛᱮ ᱟᱹᱪᱩᱨᱚᱜ ᱠᱟᱱᱟᱭ᱾ ᱚᱱᱟ ᱛᱮᱜᱮ ᱟᱵᱚᱣᱟᱜ ᱡᱟᱦᱟᱸ ᱜᱩᱨᱩᱛᱣᱟᱠᱚᱨᱥᱚᱱ ᱵᱚᱞ ᱢᱮᱱᱟᱜᱼᱟ, ᱪᱚᱱᱫᱨᱚᱢᱟ ᱜᱩᱨᱩᱛᱣᱟᱠᱚᱨᱥᱚᱱ ᱵᱚᱞ ᱫᱚ ᱟᱵᱚ ᱠᱷᱚᱱ ᱫᱚ ᱠᱚᱢ ᱜᱮᱭᱟ᱾ ᱡᱮᱢᱚᱱ 1/6 ᱚᱱᱠᱟ ᱫᱚ ᱢᱮᱱᱟᱜᱼᱟ, ᱵᱳᱭ ᱠᱚᱨᱮ ᱥᱮ ᱯᱚᱛᱚᱵ ᱠᱚᱨᱮ ᱚᱞ ᱟᱠᱟᱱᱟ᱾ ᱡᱮᱢᱚᱱ ᱟᱵᱚ ᱱᱚᱰᱮ ᱡᱩᱫᱤ ᱡᱟᱦᱟᱱᱟᱜ 6 ᱠᱤᱞᱳ ᱦᱟᱢᱟᱞᱟ, ᱡᱟᱦᱟᱱ ᱡᱤᱱᱤᱥ ᱜᱮ ᱡᱮᱢᱚᱱ 6 ᱠᱤᱞᱳ ᱦᱟᱢᱟᱞᱟ, ᱛᱟᱦᱚᱞᱮ ᱚᱱᱟ ᱡᱩᱫᱤ ᱪᱚᱱᱫᱨᱚᱢᱟ ᱨᱮ ᱵᱚ ᱤᱫᱤᱭᱟ, ᱛᱟᱦᱚᱞᱮ ᱚᱱᱟ ᱫᱚ 1 ᱠᱤᱞᱳ ᱦᱟᱢᱟᱞᱚᱜᱼᱟ᱾ ᱛᱚ ᱱᱚᱜᱼᱚ ᱱᱚᱝᱠᱟ ᱛᱟᱦᱮᱸ ᱪᱚᱱᱫᱨᱚᱢᱟ ᱥᱮ ᱪᱟᱸᱫᱚ ᱢᱟᱢᱚᱣᱟᱜ ᱠᱟᱹᱦᱱᱤ᱾ ᱟᱨ ᱚᱸᱰᱮ ᱜᱮ ᱟᱵᱚᱨᱮᱱ ᱵᱳᱭᱜᱟᱱᱤᱠ ᱥᱮ ᱤᱥᱨᱳ ᱨᱮᱱ ᱵᱳᱭᱜᱟᱱᱤᱠ, ᱡᱟᱦᱟᱸ ᱫᱚ ᱟᱹᱰᱤ ᱥᱮᱨᱢᱟ ᱥᱮᱨᱢᱟ ᱞᱟᱦᱟ ᱠᱷᱚᱱ ᱜᱮ ᱟᱹᱰᱤ ᱜᱟᱱ ᱫᱤᱥᱚᱢ ᱨᱮᱱ ᱵᱳᱭᱜᱟᱱᱤᱠ ᱪᱟᱸᱫᱚ ᱢᱟᱢᱚ ᱴᱷᱮᱱ ᱪᱟᱞᱟᱣ ᱨᱮᱭᱟᱜ ᱠᱚ ᱪᱮᱥᱴᱟ ᱟᱠᱟᱫ ᱛᱟᱦᱮᱸᱜᱼᱟ᱾ ᱟᱨ ᱚᱱᱟ ᱪᱟᱸᱫᱚ ᱢᱟᱢᱚ ᱴᱷᱮᱱ ᱥᱮᱴᱮᱨ ᱨᱮᱭᱟᱜ ᱢᱤᱫᱴᱟᱝ ᱩᱭᱦᱟᱹᱨ ᱥᱮ ᱚᱸᱰᱮᱱᱟᱜ ᱫᱷᱟᱹᱨᱛᱤ ᱥᱮ ᱚᱱᱟ ᱪᱮᱫ ᱢᱮᱱᱟᱜᱼᱟ ᱚᱱᱟ ᱫᱷᱟᱹᱨᱛᱤ ᱨᱮ, ᱫᱟᱜ ᱢᱮᱱᱟᱜᱼᱟ ᱥᱮ ᱵᱟᱝᱟ, ᱫᱟᱨᱮ ᱢᱮᱱᱟᱜᱼᱟ ᱥᱮ ᱵᱟᱝᱟ, ᱚᱱᱟ ᱚᱸᱰᱮᱱᱟᱜ ᱦᱟᱥᱟ ᱪᱮᱫ ᱞᱮᱠᱟᱱᱟ, ᱚᱱᱟ ᱦᱟᱥᱟ ᱨᱮ ᱪᱮᱫ ᱢᱮᱱᱟᱜᱼᱟ, ᱪᱮᱫ ᱠᱚ ᱵᱟᱝᱟ, ᱚᱱᱟ ᱠᱚ ᱨᱤᱥᱟᱨᱪ ᱵᱟᱠᱷᱨᱟ ᱱᱚᱰᱮ ᱠᱷᱚᱱ ᱢᱤᱫᱴᱟᱝ ᱢᱩᱱ ᱢᱤᱥᱚᱱ ᱥᱮ ᱪᱟᱸᱫᱚ ᱢᱟᱢᱟᱣᱟᱜ ᱢᱤᱥᱚᱱ ᱢᱤᱫᱴᱤᱡ ᱧᱩᱛᱩᱢ ᱠᱚ ᱮᱢ ᱠᱮᱜᱼᱟ, ᱡᱟᱦᱟᱸ ᱛᱟᱦᱟᱛ ᱛᱮᱫᱚ ᱯᱩᱨᱟᱹ ᱫᱤᱥᱚᱢ ᱫᱤᱥᱚᱢ ᱨᱤᱱ, ᱡᱮᱢᱚᱱ ᱱᱤᱛᱚᱜ ᱫᱷᱟᱹᱵᱤᱡ ᱛᱮᱫᱚ ᱯᱩᱱᱭᱟᱹ ᱫᱤᱥᱚᱢ ᱜᱮ ᱱᱚᱝᱠᱟ ᱢᱮᱱᱟᱜ ᱠᱚᱣᱟ, ᱡᱟᱦᱟᱸ ᱫᱚ ᱪᱟᱸᱫᱚ ᱢᱟᱢᱚ ᱴᱷᱮᱱ ᱟᱠᱚᱨᱤᱱ ᱨᱳᱵᱟᱨ ᱥᱮ ᱟᱠᱚᱨᱤᱱ ᱡᱟᱦᱟᱸ ᱨᱳᱵᱟᱨ ᱢᱤᱥᱚᱱ ᱠᱚ ᱥᱮᱴᱮᱨ ᱟᱠᱟᱫᱼᱟ᱾ ᱚᱱᱟ ᱫᱚ ᱯᱩᱭᱞᱩ ᱨᱮᱫᱚ ᱦᱩᱭᱩᱜ ᱠᱟᱱᱟ ᱤᱭᱩᱱᱟᱭᱴᱮᱰ ᱥᱴᱮᱴ ᱟᱢᱮᱨᱤᱠᱟ, ᱥᱮᱠᱮᱱᱰ ᱨᱮᱫᱚ ᱦᱩᱭᱩᱜ ᱠᱟᱱᱟ ᱥᱳᱵᱤᱭᱮᱛ ᱥᱚᱝᱜᱷ ᱨᱩᱥ, ᱛᱷᱟᱨᱰ ᱨᱮᱫᱚ ᱦᱩᱭᱩᱜ ᱠᱟᱱᱟ ᱪᱟᱭᱱᱟ, ᱮᱱᱰ ᱯᱷᱳᱨᱛᱷ ᱨᱮᱫᱚ ᱦᱩᱭᱩᱜ ᱠᱟᱱᱟ ᱟᱵᱚᱣᱟᱜ ᱥᱳᱱᱟ ᱞᱮᱠᱟᱱ ᱫᱤᱥᱚᱢ ᱤᱱᱰᱤᱭᱟ ᱥᱮ ᱵᱷᱟᱨᱚᱛ᱾ ᱥᱳ, ᱱᱤᱛᱚᱜ ᱫᱚᱵᱚ ᱦᱤᱡᱩᱜᱼᱟ ᱢᱩᱱ ᱢᱤᱥᱚᱱ ᱥᱮ ᱪᱚᱱᱫᱨᱚᱢᱟ ᱨᱮᱭᱟᱜ ᱢᱤᱥᱚᱱ ᱥᱮ ᱪᱚᱱᱫᱨᱚᱢᱟ ᱪᱟᱸᱫᱚ ᱢᱟᱢᱚ ᱴᱷᱮᱱ ᱥᱮᱴᱮᱨ ᱨᱮᱭᱟᱜ ᱢᱤᱥᱚᱱ ᱫᱚ ᱪᱮᱫ ᱠᱟᱱᱟ? ᱚᱱᱟ ᱫᱚ ᱦᱩᱭᱩᱜ ᱠᱟᱱᱟ ᱢᱩᱱ ᱢᱤᱥᱚᱱ᱾ ᱛᱚ ᱢᱩᱱ ᱢᱤᱥᱚᱱ ᱫᱚ ᱦᱩᱭᱩᱜ ᱠᱟᱱᱟ ᱯᱟᱸᱪ ᱨᱚᱠᱚᱢᱟᱜ ᱥᱮ ᱪᱷᱚ ᱨᱚᱠᱚᱢᱟᱜ ᱢᱮᱱᱟᱜᱼᱟ᱾ ᱯᱩᱭᱞᱩ ᱫᱚ ᱦᱩᱭᱩᱜ ᱠᱟᱱᱟᱭ ᱡᱟᱦᱟᱸ ᱠᱤ ᱪᱚᱱᱫᱨᱚᱢᱟ ᱫᱷᱟᱨᱮ ᱫᱷᱟᱨᱮ ᱛᱮ ᱩᱰᱟᱹᱣ ᱯᱟᱨᱚᱢ᱾ ᱟᱯᱮ ᱯᱮ ᱧᱮᱞ ᱫᱟᱲᱮᱭᱟᱜ ᱛᱟᱵᱚᱱᱟ ᱱᱚᱜᱼᱚ ᱱᱚᱝᱠᱟ ᱯᱷᱞᱟᱭ ᱵᱟᱭ ᱢᱤᱥᱚᱱ᱾ ᱱᱚᱣᱟ ᱫᱚ ᱪᱚᱱᱫᱨᱚᱢᱟ ᱫᱷᱟᱨᱮ ᱫᱷᱟᱨᱮ ᱛᱮ ᱥᱤᱨᱯ ᱩᱰᱟᱹᱣ ᱯᱟᱨᱚᱢ᱾ ᱥᱮᱠᱮᱱᱰ ᱫᱚ ᱥᱮ ᱫᱚᱥᱟᱨ ᱫᱚ ᱦᱩᱭᱩᱜ ᱠᱟᱱᱟ orbiter mission. Orbiter mission, orbiter mission ᱫᱚ ᱦᱩᱭᱩᱜ ᱠᱟᱱᱟ ᱡᱮᱢᱚᱱ ᱪᱟᱸᱫᱚ ᱢᱟᱢᱟ ᱦᱟᱜ ᱫᱷᱟᱨᱮ ᱫᱷᱟᱨᱮ ᱛᱮ ᱟᱹᱪᱩᱨᱚᱜ᱾ ᱟᱨ ᱱᱚᱣᱟ ᱚᱨᱵᱤᱴᱟᱨ ᱢᱤᱥᱚᱱ ᱨᱮᱫᱚ ᱯᱮ ᱴᱷᱤᱠᱟᱹ ᱫᱟᱲᱮᱭᱟᱜ ᱛᱟᱵᱚᱱᱟᱯᱮ ᱱᱚᱣᱟ ᱮᱱᱤᱢᱮᱥᱚᱱ ᱯᱟᱦᱴᱟ ᱥᱮᱫ ᱠᱟᱛᱮ ᱠᱤ ᱪᱟᱸᱫᱚ ᱵᱚᱸᱜᱟ ᱫᱷᱟᱨᱮ ᱫᱷᱟᱨᱮ ᱛᱮ ᱟᱹᱪᱩᱨ ᱠᱟᱛᱮ ᱧᱮᱞ᱾ ᱛᱷᱟᱨᱰ ᱨᱮᱫᱚ ᱵᱚ ᱦᱩᱭᱩᱜ ᱠᱟᱱᱟ ᱤᱢᱯᱮᱠᱴ ᱢᱤᱥᱚᱱ, ᱯᱨᱚᱵᱷᱟᱣ ᱢᱤᱥᱚᱱ, ᱡᱟᱦᱟᱸ ᱫᱚᱠᱚ ᱞᱟᱹᱭᱟ ᱯᱨᱚᱵᱷᱟᱣ ᱢᱤᱥᱚᱱ᱾ ᱛᱚ ᱤᱢᱯᱮᱠᱴ ᱢᱤᱥᱚᱱ ᱨᱮᱫᱚ ᱦᱤᱡᱩᱜ ᱠᱟᱱᱟ, ᱯᱩᱭᱞᱩ ᱨᱮᱵᱚ ᱦᱤᱡᱩᱜ ᱠᱟᱱᱟ ᱩᱰᱟᱹᱣ ᱯᱟᱨᱚᱢ, ᱫᱚᱥᱟᱨ ᱨᱮᱵᱚ ᱦᱮᱡ ᱮᱱᱟ ᱟᱹᱪᱩᱨᱚᱜ, ᱟᱨ ᱛᱮᱥᱟᱨ ᱨᱮᱫᱚ ᱵᱚ ᱦᱩᱭᱩᱜ ᱠᱟᱱᱟ ᱠᱨᱮᱥ ᱞᱮᱱᱰᱤᱝ᱾ ᱢᱮᱱᱫᱚ ᱠᱨᱮᱥ ᱞᱮᱱᱰᱤᱝ ᱢᱟᱱᱮ ᱡᱮᱢᱚᱱ ᱵᱚ ᱟᱸᱡᱚᱢ ᱟᱠᱟᱫ ᱜᱮᱭᱟ, ᱮᱨᱳᱯᱞᱮᱱ ᱠᱨᱮᱥ ᱞᱮᱱᱰᱤᱝ ᱮᱱᱟ᱾ ᱱᱚᱣᱟ ᱤᱢᱯᱮᱠᱴ ᱢᱤᱥᱚᱱ ᱨᱮᱫᱚ ᱚᱨᱵᱤᱴᱟᱨ ᱥᱟᱞᱟᱜ ᱢᱤᱫᱴᱟᱝ ᱯᱟᱨᱴ ᱵᱷᱤᱱᱟᱹᱜᱼᱟ, ᱡᱟᱦᱟᱸ ᱫᱚ ᱞᱮᱱᱰᱟᱨ ᱞᱮᱠᱟᱱᱟᱜ ᱜᱮ᱾ ᱚᱱᱟ ᱫᱚ ᱪᱚᱱᱫᱨᱚᱢᱟ ᱦᱟᱜ ᱫᱷᱟᱹᱨᱛᱤ ᱨᱮ ᱧᱩᱨᱩᱜᱼᱟ ᱟᱨ ᱚᱸᱰᱮ ᱵᱞᱟᱥᱴᱚᱜᱼᱟ᱾ ᱤᱢᱯᱮᱠᱴ ᱢᱤᱥᱚᱱ ᱫᱚ ᱪᱮᱫ ᱠᱟᱱᱟ? ᱤᱢᱯᱮᱠᱴ ᱢᱤᱥᱚᱱ ᱫᱚ ᱦᱩᱭᱩᱜ ᱠᱟᱱᱟ ᱵᱷᱟᱹᱭ, ᱡᱟᱦᱟᱸ ᱠᱤ ᱡᱮᱢᱚᱱ ᱱᱚᱣᱟ ᱫᱚ ᱦᱩᱭᱩᱜ ᱠᱟᱱᱟ ᱪᱟᱸᱫᱚ ᱢᱟᱢᱚᱣᱟᱜ ᱥᱟᱨᱯᱷᱮᱥ, ᱪᱟᱸᱫᱚ ᱢᱟᱢᱚᱣᱟᱜ ᱥᱟᱨᱯᱷᱮᱥ᱾ ᱥᱳ ᱚᱸᱰᱮ ᱟᱵᱚ ᱠᱨᱮᱥ ᱞᱮᱱᱰᱤᱝ ᱟᱵᱚ, ᱢᱮᱱᱫᱚ ᱱᱚᱰᱮ ᱵᱚ ᱟᱬᱜᱚᱱᱟ ᱥᱚᱡᱷᱮ᱾ ᱚᱱᱟ ᱦᱩᱭᱱᱟ ᱤᱢᱯᱮᱠᱴ ᱢᱤᱥᱚᱱ᱾ ᱪᱳᱛᱷᱟ ᱫᱚ ᱦᱩᱭᱩᱜ ᱠᱟᱱᱟ, ᱥᱮ ᱯᱩᱱᱭᱟᱹ ᱱᱚᱢᱵᱚᱨᱟᱜ ᱫᱚ ᱦᱩᱭᱩᱜ ᱠᱟᱱᱟ ᱞᱮᱱᱰᱟᱨ ᱢᱤᱥᱚᱱ, ᱡᱟᱦᱟᱸ ᱛᱮᱫᱚ ᱞᱮᱱᱰᱟᱨ ᱢᱤᱫᱴᱤᱡ, ᱚᱸᱰᱮ ᱫᱚ ᱚᱱᱟ ᱡᱟᱦᱟᱸ ᱪᱟᱸᱫᱚ ᱢᱟᱢᱟᱣᱟᱜ ᱡᱟᱦᱟᱸ ᱥᱟᱨᱯᱷᱮᱥ ᱢᱮᱱᱟᱜᱼᱟ ᱥᱮ ᱪᱟᱸᱫᱚ ᱢᱟᱢᱟᱣᱟᱜ ᱡᱟᱦᱟᱸ ᱫᱷᱟᱹᱨᱛᱤ ᱢᱮᱱᱟᱜᱼᱟ, ᱚᱸᱰᱮ ᱵᱟᱹᱭ ᱵᱟᱹᱭ ᱛᱮ ᱚᱱᱟ ᱢᱤᱫᱴᱤᱡ ᱞᱮᱱᱰᱟᱨ ᱛᱟᱦᱮᱱᱟ, ᱡᱟᱦᱟᱸ ᱞᱮᱱᱰᱚᱜᱼᱟ, ᱵᱟᱹᱭ ᱵᱟᱹᱭ ᱛᱮ ᱟᱬᱜᱚᱱᱟ ᱟᱡᱟᱜ ᱫᱷᱟᱹᱨᱛᱤ ᱨᱮ, ᱪᱟᱸᱫᱚ ᱢᱟᱢᱟᱣᱟᱜ ᱫᱷᱟᱹᱨᱛᱤ ᱨᱮ᱾ ᱚᱱᱟ ᱦᱩᱭᱱᱟ ᱥᱤᱨᱯ ᱟᱬᱜᱚ ᱜᱮ, ᱤᱱᱟᱹᱜᱮ, ᱢᱟᱱᱮ ᱵᱟᱹᱭ ᱵᱟᱹᱭ ᱛᱮ, ᱵᱟᱹᱭ ᱵᱟᱹᱭ ᱛᱮᱵᱚ ᱤᱢᱯᱨᱩᱵᱷ ᱤᱫᱤᱭᱮᱫᱼᱟ᱾ ᱢᱟᱱᱮ ᱢᱩᱱ ᱢᱤᱥᱚᱱ ᱨᱮᱭᱟᱜ, ᱢᱟᱱᱮ ᱪᱮᱫ, ᱢᱟᱲᱟᱝ ᱵᱚ ᱥᱮᱴᱮᱨ, ᱢᱟᱲᱟᱝ ᱫᱚ ᱚᱱᱟ ᱫᱷᱟᱨᱮ ᱫᱷᱟᱨᱮ ᱛᱮᱵᱚ ᱪᱟᱞᱟᱣᱮᱱᱟ, ᱤᱱᱟᱹ ᱯᱚᱨᱮ ᱵᱚ ᱟᱹᱪᱩᱨ ᱮᱱᱟ ᱵᱚ, ᱤᱱᱟᱹ ᱯᱚᱨᱮ ᱵᱚ ᱠᱨᱮᱥ ᱞᱮᱱᱰ ᱠᱮᱜᱼᱟ, ᱤᱱᱟᱹ ᱯᱚᱨᱮ ᱱᱤᱛᱚᱜ ᱫᱚᱵᱚ ᱦᱤᱡᱩᱜᱼᱟ ᱪᱮᱫ? ᱱᱤᱛᱚᱜ ᱫᱚᱵᱚ ᱦᱤᱡᱩᱜᱼᱟ ᱞᱮᱱᱰᱟᱨ, ᱢᱟᱱᱮ ᱵᱟᱹᱭ ᱵᱟᱹᱭ ᱛᱮ, ᱵᱟᱹᱭ ᱵᱟᱹᱭ ᱛᱮ ᱟᱡᱟᱜ ᱡᱟᱦᱟᱸ ᱪᱟᱸᱫᱚ ᱢᱟᱢᱟᱣᱟᱜ ᱫᱷᱟᱹᱨᱛᱤ ᱨᱮ, ᱚᱱᱟ ᱨᱮᱵᱚ ᱟᱬᱜᱚᱱᱟ᱾ ᱱᱚᱣᱟ ᱫᱚ ᱞᱮᱱᱰᱟᱨ, ᱡᱟᱦᱟᱸ ᱛᱮᱫᱚ ᱵᱟᱹᱭ ᱵᱟᱹᱭ ᱛᱮ ᱪᱟᱸᱫᱚ ᱵᱚᱸᱜᱟᱣᱟᱜ ᱫᱷᱟᱹᱨᱛᱤ ᱨᱮ ᱟᱬᱜᱚᱱᱟ ᱥᱮ ᱞᱮᱱᱰᱚᱜᱼᱟ᱾ ᱱᱚᱣᱟ ᱡᱟᱦᱟᱸ 5 ᱱᱚᱢᱵᱚᱨ ᱥᱮ 5 ᱱᱚᱢᱵᱚᱨᱟᱜ ᱡᱟᱦᱟᱸ ᱢᱤᱥᱚᱱ ᱢᱮᱱᱟᱜᱼᱟ, ᱚᱱᱟ ᱫᱚ ᱦᱩᱭᱩᱜ ᱠᱟᱱᱟ ᱨᱳᱵᱟᱨ ᱢᱤᱥᱚᱱ, ᱡᱟᱦᱟᱸ ᱫᱚ ᱟᱵᱚ ᱨᱳᱵᱟᱨ ᱵᱚ ᱵᱮᱱᱟᱣᱮᱭᱟ, ᱡᱟᱦᱟᱸ ᱫᱚ ᱢᱮᱥᱤᱱ ᱨᱤᱱᱤᱡ ᱠᱟᱱᱟᱭ, ᱢᱮᱥᱤᱱ ᱠᱟᱱᱟᱭ, ᱡᱟᱦᱟᱸ ᱫᱚ ᱦᱟᱸᱜ ᱱᱮᱠᱥᱴ ᱚᱱᱟ ᱯᱮ ᱧᱮᱞ ᱤᱫᱤᱭᱟᱯᱮ ᱦᱟᱸᱜ ᱛᱟᱵᱚᱱ᱾ ᱚᱱᱟ ᱞᱮᱱᱰᱟᱨ ᱟᱬᱜᱚᱭᱮᱱᱟ, 4 ᱱᱚᱢᱵᱚᱨᱟᱜ ᱡᱟᱦᱟᱸ ᱵᱚ ᱧᱮᱞ ᱠᱮᱜᱼᱟ, ᱞᱮᱱᱰᱟᱨ ᱟᱬᱜᱚᱭᱮᱱᱟ᱾ ᱤᱱᱟᱹ ᱯᱚᱨᱮ ᱚᱱᱟ ᱞᱮᱱᱰᱟᱨ ᱥᱟᱞᱟᱜ ᱜᱮ ᱚᱱᱟ ᱨᱮ ᱛᱟᱦᱮᱱᱟ ᱨᱳᱵᱟᱨ ᱢᱤᱫᱴᱤᱡ ᱮ ᱛᱟᱦᱮᱱᱟ, ᱩᱱᱤ ᱛᱟᱦᱮᱱᱟᱭ, ᱩᱱᱤ ᱟᱬᱜᱚᱱᱟᱭ ᱨᱳᱵᱟᱨ ᱛᱮ, ᱟᱡ ᱛᱮᱜᱮ ᱚᱴᱳᱢᱮᱴᱤᱠ ᱟᱬᱜᱚᱱᱟᱭ, ᱟᱡ ᱮ ᱨᱤᱥᱟᱨᱪᱟᱭ, ᱚᱸᱰᱮᱱᱟᱜ ᱯᱷᱳᱴᱳ ᱟᱵᱚ ᱵᱷᱮᱡᱟ ᱟᱵᱚᱱᱟ, ᱥᱮ ᱚᱸᱰᱮ ᱵᱚ ᱪᱮᱫ ᱞᱮᱠᱟᱱᱟᱜ ᱰᱷᱚᱰᱟ ᱢᱮᱱᱟᱜᱼᱟ ᱥᱮ ᱫᱟᱜ ᱢᱮᱱᱟᱜᱼᱟ, ᱪᱮᱫ ᱢᱮᱱᱟᱜᱼᱟ, ᱟᱡ ᱨᱤᱥᱟᱨᱪ ᱠᱟᱛᱮᱫ ᱮ ᱧᱮᱞᱟᱭ᱾ ᱚᱱᱟ ᱟᱡ ᱨᱳᱵᱟᱨ ᱞᱮᱠᱟ ᱩᱱᱤ ᱫᱟᱬᱟᱱᱟᱭ ᱜᱚᱴᱟ ᱯᱩᱨᱟᱹ ᱫᱷᱟᱹᱨᱛᱤ ᱚᱱᱟ ᱫᱟᱬᱟᱱᱟᱭ ᱟᱨ ᱧᱮᱞᱟ᱾ ᱚᱱᱟ ᱦᱩᱭᱱᱟ ᱨᱳᱵᱟᱨ ᱢᱤᱥᱚᱱ᱾ ᱱᱚᱜᱼᱚ ᱱᱚᱣᱟ ᱨᱳᱵᱟᱨ ᱢᱤᱥᱚᱱ ᱛᱚᱦᱚᱛ ᱜᱮ ᱪᱚᱱᱫᱨᱚᱭᱟᱱ 3 ᱢᱤᱥᱚᱱ ᱫᱚ ᱥᱟᱠᱥᱮᱥ ᱟᱠᱟᱱ ᱛᱟᱦᱮᱸᱜᱼᱟ᱾ ᱱᱚᱣᱟ ᱞᱮᱱᱰᱟᱨ ᱥᱟᱶᱛᱮ ᱢᱤᱫᱴᱤᱡ ᱨᱳᱵᱟᱨ ᱢᱮᱱᱟᱭᱟ, ᱨᱳᱵᱚᱴ ᱢᱮᱱᱟᱭᱟ, ᱡᱟᱦᱟᱸᱭ ᱫᱚ ᱯᱩᱨᱟᱹ ᱪᱟᱸᱫᱚ ᱵᱚᱸᱜᱟ ᱫᱷᱟᱹᱨᱛᱤ ᱤᱭᱟᱹᱨᱮ ᱛᱟᱦᱮᱸ ᱠᱟᱛᱮ, ᱫᱟᱬᱟ ᱠᱟᱛᱮ ᱨᱤᱥᱟᱨᱪᱟᱭ ᱚᱸᱰᱮ ᱫᱚ᱾ ᱟᱵᱚᱣᱟᱜ ᱨᱮᱫᱚ ᱦᱩᱭᱱᱟ ᱞᱮᱱᱰᱟᱨ ᱥᱟᱶᱛᱮ ᱨᱳᱵᱟᱨ ᱢᱤᱫᱴᱤᱡ ᱮ ᱛᱟᱦᱮᱱᱟ, ᱡᱟᱦᱟᱸ ᱫᱚ ᱟᱡ ᱚᱱᱟ ᱟᱢᱱᱮ ᱥᱟᱢᱱᱮ ᱠᱚᱨᱮᱱᱟᱜ ᱡᱟᱦᱟᱸ ᱜᱮ ᱚᱱᱟ ᱢᱮᱱᱟᱜ, ᱚᱱᱟᱭ ᱨᱤᱥᱟᱨᱪᱟᱭ᱾ ᱟᱨ ᱪᱷᱟᱴᱣᱟ ᱫᱚ ᱦᱩᱭᱱᱟ ᱦᱤᱭᱩᱢᱮᱱ ᱢᱤᱥᱚᱱ, ᱢᱮᱱᱫᱚ ᱟᱵᱚ ᱦᱚᱲ ᱚᱸᱰᱮ ᱵᱚ ᱪᱟᱞᱟᱣ ᱫᱟᱲᱮᱭᱟᱜᱼᱟ, ᱚᱱᱟ ᱢᱤᱥᱚᱱ᱾ ᱥᱳ ᱚᱸᱰᱮ ᱪᱟᱞᱟᱣ ᱠᱟᱛᱮ ᱡᱟᱦᱟᱸ ᱞᱮᱠᱟ ᱨᱳᱵᱟᱨ ᱮ ᱟᱬᱜᱚᱭᱮᱱᱟ, ᱟᱡ ᱜᱚᱴᱟᱭ ᱫᱟᱬᱟ ᱠᱮᱜᱼᱟ, ᱩᱱᱤ ᱫᱚ ᱢᱮᱥᱤᱱ ᱠᱟᱱᱟᱭ ᱢᱤᱫᱴᱤᱡ᱾ ᱟᱨ ᱱᱚᱣᱟ ᱦᱤᱭᱩᱢᱮᱱ ᱢᱤᱥᱚᱱ ᱨᱮᱫᱚ ᱟᱵᱚ ᱦᱚᱲ ᱪᱟᱞᱟᱣ ᱠᱟᱛᱮ ᱚᱸᱰᱮ ᱵᱚ ᱫᱟᱬᱟ ᱫᱟᱲᱮᱭᱟᱜᱼᱟ ᱟᱨ ᱵᱚ ᱨᱤᱥᱟᱨᱪ ᱫᱟᱲᱮᱭᱟᱜᱼᱟ, ᱧᱮᱞ ᱫᱟᱲᱮᱭᱟᱜᱼᱟ ᱵᱚ ᱚᱸᱰᱮᱱᱟᱜ ᱪᱮᱫ ᱠᱟᱱᱟ ᱪᱮᱫ ᱵᱟᱝ ᱠᱟᱱᱟ ᱪᱚᱱᱫᱨᱚᱢᱟ ᱨᱮᱭᱟᱜ ᱫᱷᱟᱹᱨᱛᱤ᱾ ᱥᱳ ᱱᱩᱠᱩ ᱫᱚ ᱩᱱᱠᱩ ᱦᱚᱲ ᱡᱟᱦᱟᱸᱭ ᱫᱚ 1969 ᱟᱨ 1972 ᱨᱮᱠᱚ ᱥᱮᱴᱮᱨ ᱞᱮᱱ ᱛᱟᱦᱮᱸᱫ᱾ ᱥᱳ ᱱᱤᱛᱚᱜ ᱫᱚᱵᱚ ᱵᱟᱲᱟᱭᱟ ᱟᱵᱚ ᱵᱷᱟᱨᱚᱛ ᱨᱮᱭᱟᱜ ᱪᱚᱱᱫᱨᱚᱭᱟᱱ ᱢᱤᱥᱚᱱ ᱥᱮ ᱪᱚᱱᱫᱨᱚᱭᱟᱱ ᱢᱤᱥᱚᱱ ᱟᱵᱚ ᱫᱚᱵᱚ ᱧᱩᱛᱩᱢ ᱟᱠᱟᱫᱼᱟ᱾ ᱥᱳ ᱯᱩᱭᱞᱩ ᱪᱚᱱᱫᱨᱚᱭᱟᱱ ᱢᱤᱥᱚᱱ 1 ᱡᱟᱦᱟᱸ ᱛᱟᱦᱮᱸ, ᱩᱱᱤ ᱫᱚ ᱦᱩᱭᱩᱜ ᱠᱟᱱᱟ 22 ᱚᱠᱴᱳᱵᱚᱨ 2008 ᱨᱮ, ᱡᱟᱦᱟᱸ ᱫᱚ ᱥᱤᱨᱯ ᱤᱢᱯᱮᱠᱴ ᱢᱤᱥᱚᱱ ᱟᱨ ᱚᱨᱵᱤᱴᱟᱨ ᱢᱤᱥᱚᱱ ᱛᱟᱦᱮᱸᱜᱼᱟ, ᱡᱟᱦᱟᱸ ᱫᱚ ᱥᱤᱨᱯ ᱟᱵᱚᱣᱟᱜ ᱚᱱᱟ ᱡᱟᱦᱟᱸ ᱤᱭᱟᱹᱨᱮ, ᱪᱚᱱᱫᱨᱚᱢᱟ ᱫᱷᱟᱹᱨᱛᱤ ᱨᱮ ᱚᱸᱰᱮ ᱠᱨᱮᱥ ᱞᱮᱱᱰᱤᱝ ᱟᱨ ᱥᱟᱶᱛᱮ ᱚᱨᱵᱤᱴᱟᱨ ᱦᱚᱸ ᱛᱟᱦᱮᱸᱜᱼᱟ, ᱡᱟᱦᱟᱸ ᱫᱚ ᱟᱡ ᱚᱱᱮ ᱡᱟᱦᱟᱸ ᱞᱮᱠᱟᱧ ᱞᱟᱹᱭ ᱠᱮᱜᱼᱟ, ᱫᱩᱥᱨᱟ ᱱᱚᱢᱵᱚᱨ ᱨᱮ ᱛᱟᱦᱮᱸ ᱚᱨᱵᱤᱴᱟᱨ ᱢᱤᱥᱚᱱ, ᱩᱱᱤ ᱫᱚ ᱦᱩᱭᱩᱜ ᱠᱟᱱᱟ ᱪᱚᱱᱫᱨᱚᱢᱟ ᱫᱷᱟᱨᱮ ᱫᱷᱟᱨᱮ ᱛᱮ ᱩᱱᱤ ᱫᱚ ᱟᱹᱪᱩᱨᱚᱜ ᱛᱟᱭ ᱠᱟᱹᱢᱤ᱾ ᱚᱱᱮ ᱟᱹᱪᱩᱨ ᱟᱹᱪᱩᱨ ᱛᱟᱦᱮᱸ ᱜᱮ ᱟᱡ ᱯᱷᱳᱴᱳᱭ ᱠᱷᱤᱪᱟᱹᱣᱟ, ᱯᱷᱳᱴᱳᱭ ᱠᱷᱤᱪᱟᱹᱣ ᱠᱟᱛᱮ ᱟᱵᱚᱭ ᱵᱷᱮᱡᱟ ᱟᱵᱚᱱᱟ ᱠᱤ ᱪᱟᱸᱫᱚ ᱵᱚᱸᱜᱟ ᱚᱠᱟ ᱞᱮᱠᱟ ᱧᱮᱞᱚᱜᱼᱟ, ᱥᱮ ᱪᱟᱸᱫᱚ ᱵᱚᱸᱜᱟ ᱨᱮ ᱛᱤᱱᱟᱹᱜ ᱰᱷᱚᱰᱟ ᱢᱮᱱᱟᱜᱼᱟ, ᱥᱮ ᱪᱮᱫ ᱢᱮᱱᱟᱜᱼᱟ ᱵᱟᱝ ᱢᱮᱱᱟᱜᱼᱟ, ᱵᱟᱥ ᱚᱱᱟ ᱜᱮᱛᱟᱭ ᱠᱟᱹᱢᱤ᱾ ᱟᱨ ᱱᱤᱛᱚᱜ ᱦᱚᱸ ᱩᱱᱤ ᱪᱚᱱᱫᱨᱚᱭᱟᱱ 1 ᱢᱤᱥᱚᱱ ᱠᱮ ᱛᱚᱦᱚᱛ ᱡᱟᱦᱟᱸ ᱚᱨᱵᱤᱴᱟᱨ ᱵᱷᱮᱡᱟ ᱞᱮᱱᱟ, ᱱᱤᱛᱚᱜ ᱦᱚᱸ ᱩᱱᱤ ᱫᱚᱭ ᱠᱟᱹᱢᱤᱭᱮᱫ ᱜᱮᱭᱟ ᱟᱡᱟᱜ ᱠᱟᱹᱢᱤ᱾ ᱡᱟᱦᱟᱸ ᱞᱮᱠᱟ ᱱᱚᱣᱟ ᱤᱥᱨᱳᱣᱟᱜ ᱚᱯᱷᱤᱥᱤᱭᱟᱞ ᱵᱷᱤᱰᱤᱭᱳ ᱨᱮᱯᱮ ᱧᱮᱞ ᱫᱟᱲᱮᱭᱟᱜᱼᱟ ᱠᱤ ᱱᱩᱭ ᱡᱟᱦᱟᱸᱭ ᱚᱨᱵᱤᱴᱟᱨ ᱠᱟᱱᱟ, ᱩᱱᱤ ᱫᱚ ᱱᱤᱛᱚᱜ ᱦᱚᱸ ᱠᱟᱹᱢᱤᱭᱮᱫ ᱜᱮᱭᱟ᱾ ᱚᱱᱟ ᱛᱷᱨᱩ ᱛᱮ ᱟᱵᱚ ᱠᱚᱢᱭᱩᱱᱤᱠᱮᱥᱚᱱ ᱟᱹᱰᱤ ᱜᱟᱱ ᱵᱚ ᱧᱟᱢᱮᱫᱼᱟ ᱵᱚ᱾ ᱟᱨ ᱪᱚᱱᱫᱨᱚᱭᱟᱱ 1 ᱢᱤᱥᱚᱱ ᱨᱮᱫᱚ ᱡᱟᱦᱟᱸ ᱢᱤᱫᱴᱟᱝ ᱩᱫᱽᱫᱮᱥᱥᱚ ᱛᱟᱦᱮᱸᱜᱼᱟ ᱠᱤ ᱪᱚᱱᱫᱨᱚᱭᱟᱱ 1 ᱢᱤᱥᱚᱱ ᱨᱮᱫᱚ ᱪᱮᱫ ᱠᱷᱟᱹᱛᱤᱨ ᱵᱷᱮᱡᱟ ᱦᱩᱭ ᱞᱮᱱᱟ, ᱚᱱᱟ ᱫᱚ ᱦᱩᱭᱩᱜ ᱠᱟᱱᱟ ᱣᱟᱴᱟᱨ ᱚᱱ ᱢᱩᱱ, ᱢᱮᱱᱫᱚ ᱪᱟᱸᱫᱚ ᱵᱚᱸᱜᱟ ᱴᱷᱮᱱ ᱦᱚᱸ ᱫᱟᱜ ᱢᱮᱱᱟᱜᱼᱟ ᱠᱤ? ᱚᱱᱟ ᱢᱤᱥᱚᱱ ᱛᱟᱦᱮᱸᱜᱼᱟ᱾ ᱫᱚᱥᱟᱨ ᱫᱚ ᱦᱮᱡ ᱮᱱᱟ ᱪᱚᱱᱫᱨᱚᱭᱟᱱ 2, ᱡᱟᱦᱟᱸ ᱫᱚ 6 ᱥᱮᱯᱴᱮᱢᱵᱚᱨ 2019, ᱚᱱᱟ ᱫᱚ ᱢᱤᱫᱴᱟᱝ ᱨᱳᱵᱷᱟᱨ ᱢᱤᱥᱚᱱ ᱠᱮ ᱛᱚᱦᱚᱛ ᱵᱷᱮᱡᱟ ᱞᱮᱱ ᱛᱟᱦᱮᱸᱜᱼᱟ, ᱡᱟᱦᱟᱸ ᱨᱮᱫᱚ ᱚᱱᱟ ᱞᱮᱱᱰᱟᱨ ᱥᱟᱶᱛᱮ ᱨᱳᱵᱷᱟᱨ ᱦᱚᱸᱭ ᱛᱟᱦᱮᱸᱜᱼᱟ᱾ ᱢᱮᱱᱫᱚ ᱡᱟᱦᱟᱸ ᱟᱬᱜᱚᱱᱟ ᱞᱮᱱᱰᱟᱨ, ᱚᱱᱟ ᱥᱟᱶᱛᱮ ᱨᱳᱵᱷᱟᱨ ᱦᱚᱸᱭ ᱛᱟᱦᱮᱸᱜᱼᱟ, ᱡᱟᱦᱟᱸ ᱠᱤ ᱦᱩᱰᱤᱧ ᱦᱩᱰᱤᱧ ᱢᱤᱫᱴᱤᱡ ᱨᱳᱵᱚᱴ ᱞᱮᱠᱟᱱᱤᱡ ᱛᱟᱦᱮᱸᱜᱼᱟ, ᱡᱟᱦᱟᱸ ᱠᱤ ᱚᱸᱰᱮ ᱞᱮᱱᱰᱟᱨ ᱠᱷᱚᱱ ᱟᱬᱜᱚ ᱠᱟᱛᱮᱫ ᱚᱱᱟ ᱜᱚᱴᱟᱭ ᱨᱤᱥᱟᱨᱪ ᱠᱮᱭᱟ ᱦᱩᱱᱟᱹᱝ ᱟᱥᱯᱟᱥ ᱨᱮᱭᱟᱜ ᱫᱷᱟᱹᱨᱛᱤ, ᱚᱱᱟ ᱪᱟᱸᱫᱚ ᱢᱟᱢᱚᱣᱟᱜ ᱫᱷᱟᱹᱨᱛᱤ᱾ ᱥᱳ ᱚᱱᱟ ᱫᱚ ᱪᱮᱫ ᱟᱹᱰᱤ ᱢᱟᱨᱟᱝ ᱥᱮ ᱠᱟᱹᱴᱤᱡ ᱠᱟᱹᱴᱤᱡ ᱜᱟᱲᱵᱟᱲ ᱠᱷᱟᱹᱛᱤᱨ ᱛᱮ ᱚᱱᱟ ᱦᱚᱸ ᱠᱨᱮᱥ ᱞᱮᱱ ᱛᱟᱦᱮᱸᱜᱼᱟ᱾ ᱱᱚᱣᱟ ᱞᱮᱱᱰᱟᱨ ᱨᱮ ᱟᱹᱰᱤ ᱪᱮᱦᱨᱟ ᱥᱤᱥᱴᱮᱢ ᱞᱟᱜᱟᱣ ᱞᱮᱱ ᱛᱟᱦᱮᱸᱜᱼᱟ ᱠᱤ ᱟᱡ ᱡᱟᱦᱟᱸ ᱡᱟᱭᱜᱟ ᱨᱮ ᱟᱬᱜᱚᱱᱟ, ᱚᱱᱟ ᱡᱟᱭᱜᱟ ᱨᱮᱭᱟᱜ ᱯᱷᱳᱴᱳᱭ ᱠᱷᱤᱪᱟᱹᱣᱟ ᱟᱨᱮ ᱧᱮᱞᱟ ᱱᱚᱣᱟ ᱡᱟᱭᱜᱟ ᱨᱤᱧ ᱟᱬᱜᱚ ᱫᱟᱲᱮᱭᱟᱜᱼᱟ ᱥᱮ ᱵᱟᱹᱧ ᱟᱬᱜᱚ ᱫᱟᱲᱮᱭᱟᱜᱼᱟ᱾ ᱢᱮᱱᱠᱷᱟᱱ ᱠᱤᱪᱷᱩᱠ ᱥᱤᱥᱴᱮᱢ ᱯᱷᱚᱞᱴ ᱠᱷᱟᱹᱛᱤᱨ ᱛᱮ, ᱡᱟᱦᱟᱸ ᱫᱚ ᱤᱧ ᱞᱟᱭᱤᱵᱷ ᱤᱧ ᱧᱮᱞᱮᱫ ᱛᱟᱦᱮᱸᱫ ᱚᱱᱟ, ᱵᱟᱴ ᱚᱱᱟ ᱞᱟᱭᱤᱵᱷ ᱧᱮᱞ ᱛᱩᱞᱩᱡ ᱜᱮ ᱚᱱᱟ ᱯᱷᱮᱞ ᱮᱱᱟ ᱚᱱᱟ ᱢᱤᱥᱚᱱ ᱴᱟᱜ᱾ ᱥᱳ ᱡᱟᱦᱟᱸ ᱠᱟᱱ ᱜᱮ, ᱚᱱᱟ ᱡᱟᱦᱟᱸ ᱯᱷᱮᱞ ᱢᱤᱥᱚᱱ ᱫᱚ ᱫᱚᱦᱲᱟ ᱟᱨᱚ ᱯᱞᱟᱱ ᱠᱟᱛᱮᱫ 23 ᱟᱜᱚᱥᱴ 2023, ᱢᱮᱱᱫᱚ ᱦᱚᱸᱜᱼᱚᱭ ᱯᱟᱨᱚᱢᱮᱱ 23 ᱟᱜᱚᱥᱴ 2023 ᱦᱤᱞᱳᱜ ᱪᱚᱱᱫᱨᱚᱭᱟᱱ 3 ᱧᱩᱛᱩᱢ ᱛᱮ ᱧᱩᱛᱩᱢ ᱮᱱᱟ᱾ ᱚᱱᱟ ᱫᱚ ᱦᱩᱭᱩᱜ ᱠᱟᱱᱟ ᱱᱚᱣᱟ ᱜᱮ ᱪᱚᱱᱫᱨᱚᱭᱟᱱ 2 ᱨᱮᱭᱟᱜ ᱮᱰᱵᱷᱟᱱᱥ ᱵᱷᱟᱨᱡᱚᱱ᱾ ᱪᱮᱫ ᱞᱮᱠᱟ ᱥᱚᱛᱤᱥ ᱫᱷᱟᱣᱟᱱ ᱥᱯᱮᱥ ᱥᱮᱱᱴᱟᱨ, ᱥᱨᱤᱦᱚᱨᱤᱠᱳᱴᱟ ᱠᱷᱚᱱ ᱨᱚᱠᱮᱴ ᱛᱮ ᱪᱚᱱᱫᱨᱚᱭᱟᱱ 3 ᱤᱫᱤ ᱦᱩᱭᱱᱟ, ᱚᱱᱟ ᱨᱮᱭᱟᱜ ᱮᱱᱤᱢᱮᱥᱚᱱ ᱵᱷᱤᱰᱤᱭᱳ ᱠᱟᱱᱟ᱾ ᱥᱳ ᱧᱮᱞ ᱟᱵᱚᱱ ᱱᱚᱜᱼᱚ ᱱᱚᱝᱠᱟ, ᱥᱳ ᱱᱚᱜᱼᱚ ᱱᱚᱝᱠᱟ ᱯᱨᱤᱛᱷᱤᱵᱤ ᱨᱮᱭᱟᱜ ᱚᱨᱵᱤᱴ ᱛᱮ ᱱᱤᱛᱚᱜ ᱫᱚ ᱟᱹᱪᱩᱨᱚᱜ ᱠᱟᱱᱟ᱾ ᱠᱟᱠᱪᱷᱟ ᱨᱮ ᱟᱹᱪᱩᱨ ᱟᱹᱪᱩᱨ ᱛᱮᱜᱮ ᱦᱟᱸᱜ ᱱᱤᱛᱚᱜ ᱫᱚ ᱟᱹᱰᱤ ᱢᱟᱨᱟᱝ ᱛᱮ ᱟᱹᱪᱩᱨ ᱟᱹᱪᱩᱨ ᱛᱮ, ᱟᱹᱪᱩᱨ ᱟᱹᱪᱩᱨ ᱛᱮ ᱵᱟᱹᱭ ᱵᱟᱹᱭ ᱛᱮ, ᱵᱟᱹᱭ ᱵᱟᱹᱭ ᱛᱮ ᱚᱱᱟ ᱟᱹᱪᱩᱨ ᱨᱮᱭᱟᱜ ᱥᱟᱨᱠᱮᱞ ᱢᱟᱨᱟᱝ ᱤᱫᱤᱜᱼᱟ᱾ ᱤᱱᱟᱹ ᱯᱚᱨᱮ ᱵᱟᱹᱭ ᱵᱟᱹᱭ ᱛᱮ ᱱᱤᱛᱚᱜ ᱫᱚ ᱪᱚᱱᱫᱨᱚᱢᱟ ᱨᱮᱭᱟᱜ ᱥᱮ ᱪᱟᱸᱫᱚ ᱢᱟᱢᱚᱣᱟᱜ ᱡᱟᱦᱟᱸ ᱠᱟᱠᱪᱷᱟ ᱨᱮ, ᱚᱨᱵᱤᱴᱟᱞ ᱨᱮ, ᱱᱤᱛᱚᱜ ᱫᱚ ᱚᱸᱰᱮ ᱯᱟᱹᱨᱤ ᱟᱹᱪᱩᱨᱚᱜᱼᱟ᱾ ᱛᱟᱨᱯᱚᱨᱮ ᱟᱹᱪᱩᱨ ᱟᱹᱪᱩᱨ ᱛᱮ, ᱟᱹᱪᱩᱨ ᱟᱹᱪᱩᱨ ᱛᱮ ᱞᱟᱜᱽᱵᱷᱟᱜᱽ ᱚᱸᱰᱮ ᱠᱷᱚᱱ ᱱᱤᱛᱚᱜ ᱦᱟᱸᱜ ᱟᱹᱪᱩᱨ ᱟᱹᱪᱩᱨ ᱛᱮ ᱚᱸᱰᱮ ᱦᱚᱸ ᱟᱹᱰᱤ ᱥᱩᱨ ᱪᱟᱞᱟᱣ ᱤᱫᱤᱜᱼᱟ, ᱢᱮᱱᱫᱚ ᱚᱸᱰᱮ ᱠᱷᱚᱱ ᱦᱟᱸᱜ ᱦᱟᱹᱴᱤᱧᱚᱜᱼᱟ ᱵᱤᱠᱨᱚᱢ ᱞᱮᱱᱰᱟᱨ ᱚᱨᱵᱤᱴᱟᱞ ᱠᱷᱚᱱ, ᱚᱨᱵᱤᱴ ᱤᱭᱟᱹ ᱠᱷᱚᱱ ᱦᱟᱹᱴᱤᱧᱚᱜᱼᱟ᱾ ᱵᱤᱠᱨᱚᱢ ᱞᱮᱱᱰᱟᱨ ᱨᱮᱜᱮ ᱡᱟᱦᱟᱸ ᱢᱮᱱᱟᱜᱼᱟ ᱪᱚᱱᱫᱨᱚᱭᱟᱱ 3, ᱚᱸᱰᱮ ᱜᱮ ᱦᱟᱸᱜ ᱨᱳᱵᱟᱨ ᱢᱮᱱᱟᱜᱼᱟ, ᱡᱟᱦᱟᱸ ᱫᱚ ᱯᱨᱚᱜᱽᱜᱟᱱ ᱨᱳᱵᱟᱨ ᱛᱮᱵᱚᱱ ᱧᱩᱛᱩᱢᱟᱜ ᱠᱟᱱᱟ ᱦᱟᱸᱜ᱾ ᱥᱳ ᱱᱤᱛᱚᱜ ᱫᱚ ᱵᱤᱠᱨᱚᱢ ᱞᱮᱱᱰᱟᱨ ᱡᱟᱦᱟᱸᱭ ᱥᱠᱮᱱᱟᱭ, ᱚᱸᱰᱮ ᱥᱠᱮᱱ ᱠᱟᱛᱮᱫ ᱯᱷᱳᱴᱳᱭ ᱧᱮᱞᱟ, ᱯᱷᱳᱴᱳ ᱠᱟᱛᱮᱫ ᱮ ᱧᱮᱞᱟ ᱚᱠᱟ ᱡᱟᱭᱜᱟ ᱨᱮ ᱟᱬᱜᱚ ᱦᱩᱭᱩᱜᱼᱟ ᱥᱮ ᱵᱟᱝᱟ, ᱚᱠᱟ ᱡᱟᱭᱜᱟ ᱫᱚ ᱥᱮᱯᱷᱟ, ᱚᱠᱟ ᱡᱟᱭᱜᱟ ᱫᱚ ᱟᱱᱥᱮᱯᱷᱟ᱾ ᱚᱱᱟ ᱡᱟᱭᱜᱟ ᱠᱚ ᱧᱮᱞ ᱵᱩᱡᱷᱟᱹᱣ ᱠᱟᱛᱮᱫ ᱱᱤᱛᱚᱜ ᱫᱚ ᱵᱟᱹᱭ ᱵᱟᱹᱭ ᱛᱮ ᱱᱚᱜᱼᱚᱭ ᱟᱬᱜᱚᱱ ᱠᱟᱱᱟᱭ᱾ ᱥᱳ ᱟᱬᱜᱚᱭᱮᱱᱟᱭ᱾ ᱤᱱᱟᱹ ᱯᱚᱨᱮ ᱠᱤᱪᱷᱩ ᱜᱷᱟᱹᱲᱤᱡ ᱯᱚᱨᱮ ᱠᱷᱟᱱ ᱜᱮ ᱥᱤᱜᱽᱱᱟᱞ ᱮ ᱵᱷᱮᱡᱟᱭᱟ ᱟᱵᱚᱣᱟᱜ ᱥᱚᱛᱤᱥ ᱫᱷᱟᱣᱟᱱ ᱥᱯᱮᱥ ᱥᱮᱱᱴᱟᱨ ᱛᱮ᱾ ᱠᱤᱪᱷᱩ ᱜᱷᱟᱹᱲᱤᱡ ᱯᱚᱨᱮ ᱜᱮ ᱯᱨᱚᱜᱽᱜᱟᱱ ᱨᱳᱵᱟᱨ ᱮ ᱟᱬᱜᱚᱱᱟ, ᱡᱟᱦᱟᱸ ᱫᱚ ᱨᱳᱵᱳᱴ ᱠᱟᱱᱟᱭ ᱢᱤᱫᱴᱤᱝ᱾ ᱩᱱᱤ ᱟᱬᱜᱚ ᱠᱟᱛᱮᱫ ᱱᱚᱰᱮ ᱨᱤᱥᱟᱨᱪᱟᱭ, ᱡᱟᱦᱟᱸ ᱞᱮᱠᱟ ᱞᱟᱦᱟᱧ ᱞᱟᱹᱭᱟᱫ ᱯᱮ ᱛᱟᱵᱚᱱᱟ᱾ ᱥᱳ ᱱᱚᱜᱼᱚ ᱱᱚᱝᱠᱟ ᱟᱬᱜᱚᱭᱮᱱᱟᱭ ᱟᱨ ᱚᱸᱰᱮᱱᱟᱜ ᱫᱷᱟᱹᱨᱛᱤ ᱨᱮᱭᱟᱜ ᱦᱟᱥᱟ, ᱫᱷᱤᱨᱤ ᱟᱨ ᱡᱟᱦᱟᱸ ᱜᱮ ᱪᱮᱫ ᱢᱮᱴᱮᱨᱤᱭᱟᱞ ᱠᱚ ᱢᱮᱱᱟᱜᱼᱟ ᱵᱟᱹᱱᱩᱜ ᱟᱱᱟ᱾ ᱟᱨ ᱱᱚᱜᱼᱚ ᱱᱚᱝᱠᱟ ᱪᱟᱸᱫᱳᱣᱟᱜ ᱛᱟᱨᱟᱥ ᱚᱸᱰᱮ ᱥᱳᱞᱟᱨ ᱯᱮᱱᱮᱞ ᱡᱟᱦᱟᱸ ᱞᱟᱜᱟᱣ ᱠᱟᱱᱟ, ᱚᱱᱟᱛᱮ ᱟᱡ ᱪᱟᱨᱡᱽ ᱦᱟᱛᱟᱣᱟᱭ ᱵᱤᱠᱨᱚᱢ ᱞᱮᱱᱰᱟᱨ ᱟᱨ ᱚᱸᱰᱮ ᱨᱤᱥᱟᱨᱪᱟᱭ ᱯᱨᱚᱜᱽᱜᱟᱱ ᱨᱳᱵᱟᱨ᱾ ᱥᱳ ᱤᱥᱨᱳ, ᱡᱟᱦᱟᱸ ᱫᱚ ᱦᱩᱭᱩᱜ ᱠᱟᱱᱟ ᱤᱱᱰᱤᱭᱟᱱ ᱥᱯᱮᱥ ᱨᱤᱥᱟᱨᱪ ᱚᱨᱜᱟᱱᱟᱭᱡᱮᱥᱚᱱ᱾ ᱱᱚᱣᱟ ᱡᱟᱦᱟᱸ ᱯᱷᱳᱴᱳ ᱥᱮ ᱵᱷᱤᱰᱤᱭᱳ ᱵᱚᱱ ᱧᱮᱞᱮᱫᱼᱟ, ᱚᱱᱟ ᱫᱚ ᱤᱥᱨᱳᱭ ᱡᱟᱹᱨᱤ ᱟᱠᱟᱫᱼᱟ᱾ ᱱᱚᱣᱟ ᱫᱚ ᱞᱮᱱᱰᱟᱨ ᱥᱮ ᱵᱤᱠᱨᱚᱢ ᱞᱮᱱᱰᱟᱨ ᱡᱟᱦᱟᱸ ᱯᱷᱳᱴᱳᱭ ᱠᱷᱤᱪᱟᱹᱣ ᱟᱠᱟᱫᱼᱟ, ᱚᱱᱟ 15 ᱟᱜᱚᱥᱴ, 17 ᱟᱜᱚᱥᱴ ᱟᱨ 23 ᱟᱜᱚᱥᱴ ᱨᱮᱭᱟᱜ ᱨᱤᱭᱮᱞ ᱯᱷᱳᱴᱳ ᱠᱟᱱᱟ ᱱᱚᱣᱟ ᱫᱚ, ᱪᱚᱱᱫᱨᱚᱢᱟ ᱨᱮᱭᱟᱜ ᱥᱮ ᱪᱚᱱᱫᱨᱚᱢᱟ ᱫᱷᱟᱹᱨᱛᱤ ᱨᱮᱭᱟᱜ᱾ ᱡᱟᱦᱟᱸ ᱞᱮᱠᱟ ᱟᱵᱚ ᱵᱳᱭ ᱠᱚᱨᱮ, ᱯᱚᱛᱚᱵ ᱠᱚᱨᱮ ᱵᱚ ᱯᱟᱲᱦᱟᱣ ᱟᱠᱟᱫ ᱜᱮᱭᱟ ᱠᱤ ᱪᱚᱱᱫᱨᱚᱢᱟ ᱨᱮ ᱯᱩᱭᱞᱩ ᱦᱚᱲ ᱚᱠᱚᱭ ᱪᱟᱞᱟᱣ ᱞᱮᱱᱟᱭ ᱥᱮ ᱯᱩᱭᱞᱩ ᱦᱚᱲ ᱚᱠᱚᱭ ᱪᱚᱱᱫᱨᱚᱢᱟ ᱨᱮᱭᱟᱜ ᱫᱷᱟᱹᱨᱛᱤ ᱨᱮ ᱡᱟᱸᱜᱟᱭ ᱟᱬᱜᱚ ᱞᱮᱫ ᱛᱟᱦᱮᱸᱫ, ᱩᱱᱤ ᱫᱚ ᱦᱩᱭᱩᱜ ᱠᱟᱱᱟ ᱱᱤᱞ ᱟᱨᱢᱥᱴᱨᱚᱝ᱾ ᱩᱱᱤ ᱫᱚ ᱦᱩᱭᱩᱜ ᱠᱟᱱᱟ 1969 ᱨᱮ, 1969 ᱨᱮ ᱩᱱᱤ ᱫᱚ ᱚᱯᱳᱞᱳ ᱨᱮᱭᱟᱜ ᱢᱤᱫᱴᱟᱝ ᱤᱭᱟᱹᱛᱮ, ᱚᱯᱳᱞᱳ ᱢᱤᱥᱚᱱ ᱠᱮ ᱛᱚᱦᱚᱛ ᱮ ᱪᱟᱞᱟᱣ ᱞᱮᱱ ᱛᱟᱦᱮᱸᱜᱼᱟ, US ᱯᱟᱦᱴᱟ ᱥᱮᱫ ᱠᱷᱚᱱ, ᱟᱢᱮᱨᱤᱠᱟ ᱯᱟᱦᱴᱟ ᱥᱮᱫ ᱠᱷᱚᱱ᱾ ᱱᱩᱭ ᱫᱚ ᱱᱤᱞ ᱟᱨᱢᱥᱴᱨᱚᱝ, ᱡᱟᱦᱟᱸᱭ ᱫᱚ ᱪᱟᱸᱫᱚ ᱵᱚᱸᱜᱟ ᱫᱷᱟᱹᱨᱛᱤ ᱨᱮ ᱥᱮᱴᱮᱨ ᱞᱮᱱ ᱛᱟᱦᱮᱸᱫ᱾ ᱢᱟ ᱮᱱᱠᱷᱟᱱ ᱱᱚᱣᱟ ᱪᱚᱱᱫᱨᱚᱭᱟᱱ 3 ᱥᱮ ᱪᱟᱸᱫᱚ ᱢᱟᱢᱚᱣᱟᱜ ᱥᱚᱯᱷᱚᱨ ᱵᱟᱨᱮ ᱥᱮ ᱪᱚᱱᱫᱨᱚᱭᱟᱱ ᱢᱤᱥᱚᱱ ᱵᱟᱵᱚᱫ ᱛᱮ ᱱᱚᱜᱼᱚᱭ ᱱᱚᱝᱠᱟ ᱵᱷᱤᱰᱤᱭᱳᱧ ᱵᱮᱱᱟᱣ ᱞᱮᱫᱼᱟ᱾ ᱥᱳ ᱡᱩᱫᱤ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱠᱟᱜ ᱯᱮ ᱪᱮᱱᱮᱞ ᱠᱚ᱾ ᱢᱟ ᱛᱚᱵᱮ ᱧᱟᱯᱟᱢ ᱟᱵᱚ ᱟᱨ ᱢᱤᱫᱴᱟᱝ ᱱᱟᱣᱟ ᱵᱷᱤᱰᱤᱭᱳ ᱨᱮ᱾ ᱢᱟ ᱛᱚᱵᱮ ᱠᱷᱟᱱ ᱵᱟᱭ ᱵᱟᱭ, ᱡᱚᱦᱟᱨ᱾